ᱥᱟᱱᱛᱟᱲ ᱫᱚᱨᱚᱫᱤᱭᱟᱹ ᱨᱮᱵᱷᱟᱨᱮᱱᱰ ᱮᱞ ᱳ ᱥᱠᱨᱤᱵᱨᱩᱰ ᱫᱚ ᱞᱟᱭᱼᱞᱟᱠᱪᱟᱨ, ᱱᱮᱢᱟᱪᱟᱨ, ᱟᱹᱱᱟᱹᱨᱤ ᱥᱟᱱᱛᱟᱲ ᱥᱚᱢᱟᱡᱽ ᱨᱮ ᱟᱜᱟᱢ ᱨᱮ ᱟᱞᱚ ᱩᱠᱩ ᱫᱟᱱᱟᱝᱚᱜ ᱢᱟ, ᱚᱱᱟᱛᱮ ᱥᱮᱫᱟᱭ ᱯᱩᱨᱩᱫᱷᱩᱞ ᱢᱟᱨᱮ ᱦᱟᱯᱲᱟᱢ ᱠᱚᱴᱷᱮᱱ ᱠᱷᱚᱱ ᱥᱟᱱᱟᱢ ᱞᱮᱠᱟᱱ ᱥᱮᱨᱣᱟ ᱠᱟᱛᱷᱟ ᱠᱚ ᱠᱩᱞᱤ ᱠᱩᱯᱞᱤ ᱛᱟᱞᱟᱛᱮ ᱦᱟᱹᱨ ᱥᱟᱢᱴᱟᱣ ᱠᱟᱛᱮ ᱯᱚᱛᱚᱵ ᱮ ᱩᱪᱷᱟᱹᱱ ᱠᱮᱫᱟ᱾ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱱᱚᱣᱟ ᱯᱚᱛᱚᱵ ᱨᱮᱱᱟᱜ ᱢᱤᱫ ᱡᱷᱟᱞᱟᱠ ᱪᱤᱛᱟᱹᱨ, ᱰᱟᱺᱜᱩᱣᱟᱹ ᱠᱩᱲᱤ ᱨᱮᱱ ᱜᱤᱫᱽᱨᱟᱹ᱾ ᱫᱮᱞᱟ ᱵᱚᱱ ᱟᱸᱡᱚᱢ ᱞᱮᱜᱮ ᱥᱮᱨᱣᱟ ᱠᱟᱛᱷᱟ᱾ ᱡᱟᱦᱟᱸᱭ ᱠᱩᱲᱤ ᱵᱤᱱ ᱵᱟᱯᱞᱟ ᱛᱮ ᱜᱤᱫᱽᱨᱟᱹᱭ ᱡᱟᱱᱟᱢ ᱞᱮᱠᱷᱟᱱ, ᱩᱱᱤ ᱨᱮᱱ ᱟᱯᱟᱛ ᱵᱟᱨᱮᱛ ᱟᱛᱳ ᱨᱮᱱ ᱢᱟᱹᱡᱷᱤ ᱯᱟᱨᱟᱱᱤᱠ ᱴᱷᱮᱱ ᱠᱚ ᱞᱟᱹᱭᱟ᱾ ᱩᱱᱠᱤᱱ ᱫᱚ ᱟᱛᱳ ᱨᱮᱱ ᱦᱚᱲ ᱠᱤᱱ ᱡᱟᱣᱨᱟ ᱠᱚᱣᱟ᱾ ᱡᱟᱣᱨᱟ ᱠᱟᱛᱮ ᱠᱩᱲᱤ ᱠᱚ ᱠᱩᱞᱤᱭᱮᱭᱟ, ᱜᱤᱫᱽᱨᱟᱹ ᱨᱮᱱ ᱟᱯᱟᱛ ᱚᱠᱚᱭ ᱠᱟᱱᱟᱭ? ᱟᱫᱚ ᱠᱩᱲᱤ ᱚᱠᱚᱭ ᱦᱚᱲᱮ ᱧᱩᱢᱮᱭᱟ, ᱢᱚᱬᱮ ᱦᱚᱲ ᱩᱱᱤ ᱜᱮᱠᱚ ᱥᱟᱵᱮᱭᱟ ᱟᱨ ᱩᱱᱤ ᱵᱟᱝ ᱞᱮ ᱨᱮᱦᱚᱸ ᱠᱟᱛᱷᱟ ᱵᱟᱝ ᱪᱟᱞᱟᱜ ᱛᱟᱭᱟ᱾ ᱢᱮᱱᱠᱷᱟᱱ ᱩᱱᱤ ᱥᱩᱭ ᱫᱟᱲᱮ ᱞᱮᱠᱷᱟᱱ ᱟᱨᱦᱚᱸ ᱮᱴᱟᱜ ᱠᱚᱲᱟ ᱢᱮᱱᱟᱜ ᱠᱚᱣᱟ ᱢᱮᱱᱛᱮ, ᱮᱸᱰᱮᱠᱷᱟᱱ ᱜᱤᱫᱽᱨᱟᱹ ᱫᱚ ᱵᱤᱫᱷᱩᱣᱟᱹ ᱛᱮᱭ ᱡᱟᱱᱟᱢ ᱟᱠᱟᱱᱟ᱾ ᱮᱠᱮᱱ ᱢᱤᱫ ᱦᱚᱲᱮ ᱥᱩᱭ ᱞᱮᱱᱠᱷᱟᱱ ᱠᱩᱲᱤ ᱫᱚᱦᱚ ᱛᱮᱜᱮ ᱦᱩᱭᱩᱜ ᱛᱟᱭᱟ, ᱢᱮᱱᱠᱷᱟᱱ ᱵᱟᱨ ᱯᱮ ᱦᱚᱲ ᱠᱚ ᱥᱩᱭ ᱞᱮᱱᱠᱷᱟᱱ ᱴᱟᱠᱟ ᱞᱟᱜᱟᱣ ᱟᱠᱚᱣᱟ ᱟᱨ ᱡᱚᱜᱽ ᱢᱟᱹᱡᱷᱤ ᱧᱩᱛᱩᱢ ᱛᱮ ᱜᱤᱫᱽᱨᱟᱹ ᱨᱮᱭᱟᱜ ᱵᱚᱦᱚᱜ ᱩᱵ ᱠᱚ ᱟᱬᱜᱚᱭᱟ ᱟᱨ ᱜᱤᱫᱽᱨᱟᱹ ᱫᱚ ᱩᱱᱤᱭᱟᱜ ᱡᱟᱹᱛᱮ ᱧᱟᱢᱟ᱾ ᱥᱮ ᱡᱚᱜᱽ ᱢᱟᱹᱡᱷᱤ ᱯᱮᱲᱟᱭ ᱛᱟᱦᱮᱱ ᱠᱷᱟᱱ ᱡᱚᱜᱽ ᱯᱟᱨᱟᱱᱤᱠ ᱥᱮ ᱟᱛᱳ ᱨᱮᱱ ᱡᱟᱦᱟᱸᱭ ᱦᱚᱲ ᱧᱩᱛᱩᱢ ᱛᱮ ᱵᱚᱦᱚᱜ ᱩᱵ ᱠᱚ ᱟᱬᱜᱚᱭᱟ ᱟᱨ ᱠᱚᱲᱟ ᱠᱚ ᱮᱢ ᱠᱮᱫ ᱴᱟᱠᱟ ᱫᱚ ᱚᱱᱟ ᱨᱮᱭᱟᱜ ᱟᱫᱚᱢ ᱫᱚ ᱜᱤᱫᱽᱨᱟᱹ ᱨᱮᱱ ᱮᱸᱜᱟᱛᱮ ᱧᱟᱢᱟ, ᱜᱤᱫᱽᱨᱟᱹ ᱦᱟᱨᱟ ᱠᱮᱴᱮᱡ ᱞᱟᱹᱜᱤᱫ, ᱟᱨ ᱚᱠᱚᱭ ᱧᱩᱛᱩᱢ ᱫᱚ ᱵᱚᱦᱚᱜ ᱩᱵ ᱠᱚ ᱟᱬᱜᱚ ᱠᱮᱫᱼᱟ, ᱩᱱᱤ ᱫᱚ ᱟᱫᱚᱢᱮ ᱧᱟᱢᱟ ᱟᱨ ᱥᱟᱨᱮᱡ ᱴᱟᱠᱟ ᱫᱚ ᱢᱚᱬᱮ ᱦᱚᱲ ᱠᱚ ᱧᱟᱢᱟ᱾ ᱜᱤᱫᱽᱨᱟᱹ ᱨᱮᱱ ᱮᱸᱜᱟᱛ ᱚᱠᱚᱭ ᱟᱯᱟᱛ ᱦᱚᱸ ᱵᱟᱭ ᱞᱟᱹᱭ ᱫᱟᱲᱮᱭᱟᱠᱚ ᱠᱷᱟᱱ, ᱩᱱᱤ ᱜᱤᱫᱽᱨᱟᱹ ᱦᱚᱸ ᱵᱤᱫᱷᱩᱣᱟᱹᱭ ᱦᱩᱭᱩᱜᱼᱟ᱾ ᱠᱩᱲᱤ ᱨᱮᱱ ᱟᱯᱟᱛ ᱵᱟᱨᱮᱛ ᱡᱟᱶᱟᱭ ᱵᱟᱠᱚ ᱠᱤᱨᱤᱧ ᱫᱟᱲᱮᱭᱟᱠᱚ ᱠᱷᱟᱱ, ᱡᱟᱶᱟᱭ ᱠᱚ ᱠᱤᱨᱤᱧ ᱫᱟᱲᱮᱭᱟᱫᱮᱭᱟ, ᱢᱮᱱᱠᱷᱟᱱ ᱩᱱᱤᱭᱟᱜ ᱡᱟᱹᱛ ᱜᱤᱫᱽᱨᱟᱹᱭ ᱧᱟᱢᱟ ᱟᱨ ᱩᱱᱤᱭᱟᱜ ᱧᱩᱛᱩᱢ ᱛᱮ ᱜᱤᱫᱽᱨᱟᱹ ᱨᱮᱭᱟᱜ ᱵᱚᱦᱚᱜ ᱩᱵ ᱠᱚ ᱟᱬᱜᱚᱭᱟ᱾ ᱡᱟᱶᱟᱭ ᱠᱤᱨᱤᱧᱮ ᱞᱟᱹᱜᱤᱫ ᱠᱩᱲᱤ ᱨᱮᱱ ᱟᱯᱟᱛ ᱵᱟᱨᱮᱛ ᱢᱤᱫ ᱤᱥᱤ ᱴᱟᱠᱟ ᱞᱟᱜᱟᱣ ᱟᱠᱚᱣᱟ᱾ ᱚᱱᱟ ᱴᱟᱠᱟ ᱫᱚ ᱛᱮᱸᱜᱚᱱ ᱡᱟᱶᱟᱭ ᱧᱟᱢᱟ᱾ ᱚᱠᱚᱭ ᱡᱟᱶᱟᱭ ᱵᱟᱠᱚ ᱧᱟᱢ ᱫᱟᱲᱮᱭᱟᱠᱚ ᱠᱷᱟᱱ, ᱵᱤᱫᱷᱩᱣᱟᱹ ᱢᱮᱱᱛᱮ ᱡᱚᱜᱽ ᱢᱟᱹᱡᱷᱤ ᱥᱮ ᱡᱚᱜᱽ ᱯᱟᱨᱟᱱᱤᱠ ᱥᱮ ᱟᱛᱳ ᱨᱮᱱ ᱡᱟᱦᱟᱸᱭ ᱦᱚᱲ ᱧᱩᱛᱩᱢ ᱛᱮ ᱵᱚᱦᱚᱜ ᱩᱵ ᱠᱚ ᱟᱬᱜᱚᱭᱟ ᱟᱨ ᱩᱱᱤ ᱦᱚᱲ ᱨᱮᱭᱟᱜ ᱡᱟᱹᱛ ᱜᱤᱫᱽᱨᱟᱹᱭ ᱧᱟᱢᱟ᱾ ᱚᱱᱟ ᱡᱚᱠᱷᱮᱡ ᱜᱤᱫᱽᱨᱟᱹ ᱮᱸᱜᱟᱛ ᱨᱮᱱ ᱟᱯᱟᱛ ᱵᱟᱨᱮᱛ ᱴᱟᱠᱟ ᱞᱟᱜᱟᱣ ᱟᱠᱚᱣᱟ ᱟᱨ ᱚᱱᱟ ᱴᱟᱠᱟ ᱫᱚᱭ ᱧᱟᱢᱟ ᱚᱠᱚᱭ ᱧᱩᱛᱩᱢ ᱛᱮ ᱜᱤᱫᱽᱨᱟᱹ ᱨᱮᱭᱟᱜ ᱵᱚᱦᱚᱜ ᱩᱵ ᱠᱚ ᱟᱬᱜᱚ ᱠᱮᱫ᱾ ᱥᱮᱫᱟᱭ ᱫᱚ ᱴᱟᱠᱟ ᱵᱟᱝ ᱛᱟᱦᱮᱸ ᱠᱟᱱᱛᱮ ᱢᱤᱫ ᱟᱲᱟᱨ ᱰᱟᱝᱨᱟ, ᱢᱤᱫ ᱫᱷᱤᱲᱚ ᱜᱟᱹᱭ ᱟᱨ ᱵᱟᱸᱫᱤ ᱦᱳᱲᱳ ᱞᱟᱜᱟᱜ ᱠᱟᱱ ᱛᱟᱦᱮᱸ ᱠᱟᱱᱟ᱾ ᱚᱱᱟ ᱫᱚ ᱛᱮᱸᱜᱚᱱ ᱡᱟᱶᱟᱭ ᱧᱟᱢᱟ᱾ ᱥᱮᱫᱟᱭ ᱫᱚ ᱡᱟᱦᱟᱸᱭ ᱦᱚᱲ ᱠᱚᱲᱟ ᱮᱴᱟᱜ ᱡᱟᱹᱛ ᱠᱩᱲᱤ ᱛᱩᱞᱩᱡ ᱥᱮ ᱦᱚᱲ ᱠᱩᱲᱤ ᱮᱴᱟᱜ ᱡᱟᱹᱛ ᱠᱚᱲᱟ ᱛᱩᱞᱩᱡ ᱞᱚᱴ ᱜᱷᱩᱴᱤ ᱠᱟᱛᱮ ᱜᱤᱫᱽᱨᱟᱹᱭ ᱡᱟᱱᱟᱢ ᱞᱮᱱᱠᱷᱟᱱ, ᱮᱸᱰᱮᱠᱷᱟᱱ ᱚᱱᱠᱟᱱ ᱦᱚᱲ ᱫᱚ ᱡᱮᱣᱮᱫ ᱡᱟᱱᱟᱢ ᱞᱟᱹᱜᱤᱫ ᱵᱤᱴ ᱞᱟᱦᱟ ᱠᱚᱣᱟᱜ ᱥᱚᱢᱟᱡᱽ ᱛᱟᱞᱟ ᱠᱷᱚᱱ ᱦᱚᱸᱠᱚ ᱫᱟᱹᱲᱮᱫ ᱛᱟᱦᱮᱸᱫ᱾ ᱱᱚᱣᱟ ᱥᱮᱨᱣᱟ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱢᱟ ᱛᱚᱵᱮ ᱛᱟᱺᱜᱤ ᱫᱟᱨᱟᱢ ᱨᱮ ᱛᱟᱦᱮᱱ ᱛᱟᱵᱚᱱ ᱯᱮ᱾